ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱮᱱᱥᱟᱨ ᱴᱟᱭᱤᱯ ᱠᱚᱥᱪᱮᱱ ᱟᱨ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱚᱠᱟ ᱯᱟᱨᱟᱵᱽ ᱨᱮᱫᱚ ᱢᱟᱨᱟᱝ ᱵᱩᱨᱩ ᱯᱩᱱ ᱨᱚᱠᱚᱢ ᱛᱮ ᱫᱮᱵᱟ ᱥᱮᱵᱟᱭ ᱦᱟᱛᱟᱣᱟ? ᱛᱮᱞᱟ, ᱥᱚᱦᱨᱟᱭ ᱯᱚᱨᱚᱵᱽ ᱨᱮ᱾ ᱢᱤᱫ ᱫᱚ ᱟᱨᱟᱲ ᱛᱟᱞᱟᱨᱮ, ᱵᱟᱨ ᱫᱚ ᱦᱚᱞᱚᱝ ᱠᱷᱚᱸᱰ ᱠᱟᱛᱮ ᱯᱩᱸᱰ ᱥᱤᱢ ᱵᱚᱸᱜᱟ, ᱯᱮ ᱫᱚ ᱦᱟᱯᱲᱟᱢ ᱠᱚ ᱥᱟᱶᱛᱮ ᱵᱚᱱ ᱜᱤᱰᱤ ᱛᱚᱨᱟ ᱟᱭᱟ, ᱯᱩᱱ ᱫᱚ ᱦᱟᱯᱲᱟᱢ ᱠᱚ ᱞᱟᱦᱟᱛᱮ ᱦᱟᱺᱰᱤ ᱵᱚᱱ ᱪᱚᱰᱚᱨᱟᱭᱟ᱾ ᱪᱟᱹᱰᱤ ᱢᱮᱨᱚᱢ ᱫᱚ ᱚᱠᱚᱭ ᱵᱚᱸᱜᱟ ᱵᱚᱱ ᱵᱚᱸᱜᱟ ᱟᱭᱟ? ᱛᱮᱞᱟ, ᱪᱟᱹᱰᱤ ᱢᱮᱨᱚᱢ ᱵᱚᱸᱜᱟ ᱨᱮᱫᱚ ᱞᱟᱦᱟᱛᱮ ᱡᱟᱦᱮᱨ ᱟᱭᱳᱭ ᱧᱟᱢᱟ, ᱚᱱᱟ ᱛᱟᱭᱚᱢ ᱵᱟᱹᱦᱩ ᱚᱲᱟᱜ ᱨᱤᱱ ᱦᱟᱯᱲᱟᱢ ᱠᱚᱠᱚ ᱧᱟᱢᱟ᱾ ᱟᱭᱳᱣᱟᱜ ᱜᱮ ᱞᱟᱦᱟᱛᱮ ᱢᱟᱭᱟᱢ ᱞᱤᱸᱜᱤ ᱞᱮᱱᱟ, ᱩᱱᱤ ᱜᱮ ᱦᱟᱨᱟ ᱟᱠᱟᱫ ᱵᱚᱱᱟᱭ, ᱚᱱᱠᱟ ᱞᱮᱠᱟᱛᱮ ᱧᱟᱢᱟᱭ᱾ ᱱᱮᱠᱥᱴ ᱠᱚᱥᱪᱮᱱ, ᱞᱚᱴᱟ ᱫᱟᱜ ᱫᱚ ᱵᱚᱸᱜᱟ ᱵᱩᱨᱩ ᱡᱚᱦᱚᱜ ᱪᱮᱫᱟᱜ ᱵᱚᱱ ᱫᱚᱲᱚᱢᱟ? ᱛᱮᱞᱟ, ᱞᱚᱴᱟ ᱫᱟᱜ ᱫᱚ ᱥᱚᱨᱜᱚ, ᱢᱚᱧᱪᱚ ᱟᱨ ᱯᱟᱛᱟᱞ ᱨᱮᱱ ᱵᱚᱸᱜᱟ ᱵᱩᱨᱩ ᱠᱚᱣᱟᱜ ᱥᱟᱹᱠᱷᱤ ᱠᱟᱱᱟ᱾ ᱞᱟᱦᱟᱛᱮ ᱢᱟᱹᱱᱢᱤ ᱡᱚᱱᱚᱢ ᱨᱮ ᱫᱟᱜ ᱜᱮ ᱥᱟᱹᱠᱷᱤ ᱛᱟᱦᱮᱸ ᱠᱟᱱᱟᱭ, ᱚᱱᱟᱛᱮ ᱵᱮᱵᱚᱦᱟᱨ ᱫᱚ᱾ ᱡᱩᱜᱽᱱᱤ ᱵᱟᱹᱴᱤᱭᱟᱹ ᱵᱚᱸᱜᱟ ᱫᱚ ᱪᱮᱫᱟᱜ ᱡᱚᱱᱚᱜ ᱴᱷᱮᱠᱟ ᱴᱩᱠᱩᱡ ᱟᱛᱮ ᱠᱚ ᱵᱟᱹᱴᱤᱭᱟᱹᱣᱮᱭᱟ? ᱛᱮᱞᱟ, ᱡᱟᱦᱮᱨ ᱟᱭᱳᱣᱟᱜ ᱮᱫᱷᱨᱮ ᱫᱚᱥᱟᱨ ᱧᱩᱛᱩᱢ ᱡᱩᱜᱽᱱᱤ᱾ ᱡᱚᱱᱚᱢ ᱡᱚᱦᱚᱜ, ᱜᱩᱡᱩᱜ ᱡᱚᱦᱚᱜ, ᱵᱷᱟᱸᱰᱟᱱ ᱡᱚᱦᱚᱜ ᱴᱩᱠᱩᱡ ᱪᱮᱞᱟᱝ ᱵᱟᱵᱚᱱ ᱜᱤᱰᱤᱭᱟ, ᱚᱱᱟ ᱪᱷᱩᱣᱟᱹᱛ ᱜᱮ ᱡᱩᱜᱽᱱᱤ ᱵᱟᱹᱴᱤᱭᱟᱹᱣ ᱨᱮ ᱵᱚᱱ ᱜᱤᱰᱤ ᱛᱚᱨᱟᱭᱟ᱾ ᱦᱚᱲ ᱥᱮᱨᱮᱧ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱫ ᱡᱩᱜᱽ ᱞᱟᱦᱟᱨᱮ ᱟᱹᱜᱤᱞ ᱦᱟᱯᱲᱟᱢ ᱠᱚ ᱟᱠᱚ ᱠᱚ ᱛᱟᱞᱟᱨᱮ ᱠᱟᱛᱷᱟ ᱯᱟᱥᱱᱟᱣ, ᱥᱤᱠᱷᱱᱟᱹᱛ ᱮᱢᱚᱜ, ᱥᱩᱠ ᱫᱩᱠ ᱦᱟᱹᱴᱤᱧ, ᱨᱟᱹᱥᱠᱟᱹ ᱨᱚᱢᱚᱡᱽ ᱛᱮ ᱛᱟᱦᱮᱱ ᱞᱟᱹᱜᱤᱫ ᱟᱭᱢᱟ ᱞᱮᱠᱟᱱ ᱥᱮᱨᱮᱧ ᱠᱚ ᱜᱟᱵᱟᱱ ᱞᱮᱫᱟ᱾ ᱚᱱᱟ ᱠᱚ ᱢᱟᱹᱱᱢᱤᱭᱟᱜ ᱢᱚᱪᱟ ᱢᱚᱪᱟᱛᱮ ᱦᱮᱡ ᱦᱤᱡᱩᱜ ᱠᱟᱱᱟ, ᱚᱱᱠᱟᱱ ᱥᱮᱨᱮᱧ ᱜᱮ ᱦᱚᱲ ᱥᱮᱨᱮᱧ ᱵᱚ ᱢᱮᱛᱟᱜ ᱠᱟᱱᱟ᱾ ᱥᱟᱱᱛᱟᱲᱤ ᱨᱚᱲ ᱥᱟᱶᱦᱮᱫ ᱫᱚ ᱛᱤᱱᱟᱹᱜ ᱨᱮ ᱦᱟᱹᱴᱤᱧ ᱜᱟᱱᱚᱜᱼᱟ? ᱛᱮᱞᱟ, ᱮᱭᱟᱭ ᱨᱮ ᱦᱟᱹᱴᱤᱧ ᱜᱟᱱᱚᱜᱼᱟ᱾ ᱠᱩᱫᱩᱢ, ᱠᱟᱹᱦᱱᱤ, ᱵᱤᱱᱛᱤ ᱵᱟᱠᱷᱮᱬ, ᱢᱮᱱ ᱠᱟᱛᱷᱟ, ᱵᱷᱮᱱᱛᱟ ᱠᱟᱛᱷᱟ, ᱥᱮᱨᱮᱧ ᱟᱨ ᱵᱟᱣᱞᱤ᱾ ᱥᱟᱱᱛᱟᱲᱤ ᱚᱞ ᱥᱟᱶᱦᱮᱫ ᱫᱚ ᱛᱤᱱᱟᱹᱜ ᱨᱮ ᱦᱟᱹᱴᱤᱧ ᱜᱟᱱᱚᱜᱼᱟ? ᱛᱮᱞᱟ, ᱮᱭᱟᱭ ᱨᱮ ᱦᱟᱹᱴᱤᱧ ᱜᱟᱱᱚᱜᱼᱟ᱾ ᱜᱟᱢ ᱠᱟᱹᱦᱱᱤ, ᱡᱤᱞᱤᱧ ᱠᱟᱹᱦᱱᱤ, ᱦᱩᱰᱤᱧ ᱠᱟᱹᱦᱱᱤ, ᱜᱟᱭᱟᱱ, ᱚᱱᱚᱬᱦᱮ, ᱥᱮᱨᱮᱧ ᱟᱨ ᱯᱟᱛᱷᱟᱢ᱾ ᱥᱟᱱᱛᱟᱲᱤ ᱦᱚᱲ ᱥᱟᱶᱦᱮᱫ ᱦᱚᱲᱢᱚ ᱫᱚ ᱛᱤᱱᱟᱹᱜ ᱨᱮ ᱦᱟᱹᱴᱤᱧ ᱟᱠᱟᱱᱟ? ᱛᱮᱞᱟ, ᱯᱮ ᱛᱷᱚᱠ ᱨᱮ᱾ ᱦᱚᱲ ᱥᱮᱨᱮᱧ ᱥᱮ ᱞᱳᱠᱜᱤᱛ, ᱦᱚᱲ ᱠᱟᱹᱦᱱᱤ ᱥᱮ ᱞᱳᱠ ᱠᱟᱛᱷᱟ, ᱠᱩᱫᱩᱢ, ᱵᱷᱮᱱᱛᱟ ᱠᱟᱛᱷᱟ ᱠᱚ᱾ ᱰᱟᱦᱟᱨ ᱥᱮᱨᱮᱧ ᱫᱚ ᱛᱤᱱᱟᱹᱜ ᱨᱮ ᱦᱟᱹᱴᱤᱧ ᱜᱟᱱᱚᱜᱼᱟ? ᱛᱮᱞᱟ, ᱮᱭᱟᱭ ᱨᱮ ᱦᱟᱹᱴᱤᱧ ᱜᱟᱱᱚᱜᱼᱟ᱾ ᱢᱤᱫ ᱫᱚ ᱫᱚᱝ ᱰᱟᱦᱟᱨ ᱥᱮᱨᱮᱧ, ᱵᱟᱨ ᱫᱚ ᱫᱟᱸᱥᱟᱭ ᱰᱟᱦᱟᱨ ᱥᱮᱨᱮᱧ, ᱯᱮ ᱨᱮᱫᱚ ᱥᱚᱦᱨᱟᱭ ᱰᱟᱦᱟᱨ ᱥᱮᱨᱮᱧ, ᱯᱩᱱ ᱨᱮᱫᱚ ᱵᱟᱦᱟ ᱰᱟᱦᱟᱨ ᱥᱮᱨᱮᱧ, ᱢᱚᱬᱮ ᱨᱮᱫᱚ ᱠᱟᱨᱟᱢ ᱰᱟᱦᱟᱨ ᱥᱮᱨᱮᱧ, ᱛᱩᱨᱩᱭ ᱨᱮᱫᱚ ᱥᱮᱸᱫᱽᱨᱟ ᱰᱟᱦᱟᱨ ᱥᱮᱨᱮᱧ, ᱮᱭᱟᱭ ᱨᱮᱫᱚ ᱯᱟᱛᱟ ᱰᱟᱦᱟᱨ ᱥᱮᱨᱮᱧ᱾ ᱥᱟᱱᱛᱟᱲᱤ ᱦᱚᱲ ᱠᱟᱹᱦᱱᱤ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱯᱮ ᱨᱮ ᱦᱟᱹᱴᱤᱧ ᱟᱠᱟᱱᱟ᱾ ᱢᱤᱫ ᱫᱚ ᱥᱟᱱᱛᱟᱲ ᱥᱟᱶᱛᱟ ᱡᱤᱭᱚᱱ ᱥᱟᱶ ᱡᱚᱲᱟᱣ ᱦᱚᱲ ᱠᱟᱹᱦᱱᱤ, ᱵᱟᱨ ᱫᱚ ᱡᱤᱵᱽ ᱡᱤᱭᱟᱹᱞᱤ ᱪᱮᱬᱮ ᱪᱤᱯᱨᱩ ᱥᱟᱶ ᱡᱚᱲᱟᱣ ᱦᱚᱲ ᱠᱟᱹᱦᱱᱤ, ᱯᱮ ᱫᱚ ᱵᱚᱸᱜᱟ ᱠᱩᱲᱤ ᱮᱢᱟᱱ ᱠᱟᱛᱷᱟ ᱡᱚᱲᱟᱣ ᱠᱟᱹᱦᱱᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾